ᱤᱧᱟᱹᱜ ᱥᱟᱨᱱᱟ ᱟᱹᱨᱥᱤ, ᱤᱧ ᱜᱮ ᱵᱤᱫᱩ᱾ ᱛᱚᱵᱮ ᱫᱮᱞᱟ ᱵᱚᱱ ᱛᱮᱦᱮᱧ ᱦᱮᱡ ᱠᱟᱹᱱᱟᱹᱧ ᱵᱷᱚᱸᱡᱽ ᱫᱤᱥᱚᱢ, ᱡᱟᱦᱟᱸ ᱫᱚ ᱜᱩᱨᱩ ᱜᱚᱢᱠᱮᱭᱟᱜ ᱡᱟᱱᱟᱢ ᱟᱹᱛᱩ ᱰᱟᱸᱰᱵᱩᱥ ᱰᱟᱦᱟᱨᱰᱤ᱾ ᱱᱚᱰᱮ ᱵᱚᱱ ᱧᱮᱞ ᱫᱟᱲᱮᱭᱟᱜ ᱠᱟᱱᱟ ᱜᱩᱨᱩ ᱜᱚᱢᱠᱮᱭᱟᱜ ᱢᱩᱴᱷᱟᱹᱱ, ᱡᱟᱦᱟᱸ ᱫᱚ ᱟᱹᱛᱩ ᱵᱟᱦᱮᱨ ᱨᱮ ᱫᱩᱲᱩᱵ ᱟᱠᱟᱱᱟᱭ, ᱢᱮᱱᱫᱚ ᱡᱤᱨᱟᱹᱣ ᱟᱠᱟᱱᱟᱭ ᱱᱚᱣᱟ ᱢᱩᱴᱷᱟᱹᱱ ᱛᱟᱭ᱾ ᱟᱨ ᱱᱚᱰᱮ ᱜᱮ ᱛᱮᱦᱮᱧ ᱟᱵᱚ ᱥᱤᱫᱩ ᱠᱟᱹᱱᱦᱩ ᱢᱤᱥᱚᱱ ᱨᱤᱱᱤᱡ ᱜᱚᱢᱠᱮ, ᱡᱟᱦᱟᱸᱭ ᱫᱚ ᱱᱚᱨᱮᱱ ᱦᱟᱸᱥᱫᱟ ᱵᱟᱲᱟᱭᱟᱵᱚᱱ, ᱡᱟᱦᱟᱸ ᱫᱚ ᱫᱤᱥᱚᱢ ᱫᱤᱥᱚᱢ ᱥᱟᱸᱜᱷᱟᱨᱮᱜᱼᱟ ᱠᱤᱱ ᱟᱨ ᱟᱵᱚᱨᱮᱱ ᱟᱹᱫᱤᱢ ᱠᱚ ᱠᱤᱱ ᱪᱤᱨᱜᱟᱹᱞ ᱪᱮᱸᱜᱷᱟᱭᱮᱫ ᱠᱚᱣᱟ᱾ ᱟᱫᱚ ᱱᱩᱠᱤᱱ ᱥᱟᱞᱟᱜ ᱵᱚᱱ ᱧᱟᱯᱟᱢ ᱠᱟᱱᱟ, ᱱᱩᱠᱤᱱ ᱥᱟᱞᱟᱜ ᱢᱤᱫ ᱵᱟᱨ ᱠᱟᱛᱷᱟ ᱵᱚ ᱜᱟᱞᱚᱪᱟ ᱛᱮᱦᱮᱧ ᱜᱩᱨᱩ ᱜᱚᱢᱠᱮᱭᱟᱜ ᱡᱟᱱᱟᱢ ᱢᱟᱦᱟ, 120 ᱥᱮᱨᱢᱟ ᱡᱟᱱᱟᱢ ᱢᱟᱦᱟ ᱤᱫᱤ ᱠᱟᱛᱮ᱾ ᱜᱚᱢᱠᱮ, ᱞᱟᱥᱟᱲᱦᱮᱫ ᱡᱚᱦᱟᱨ᱾ ᱡᱚᱦᱟᱨ᱾ ᱟᱹᱵᱤᱱ ᱱᱚᱣᱟ ᱥᱟᱨᱱᱟ ᱟᱹᱨᱥᱤ ᱤᱭᱩᱴᱩᱵᱽ ᱪᱮᱱᱮᱞ ᱨᱮ ᱥᱟᱹᱜᱩᱱ ᱫᱟᱨᱟᱢ ᱢᱮᱱᱟᱜᱼᱟ᱾ ᱦᱳᱭ, ᱡᱚᱦᱟᱨ ᱜᱩᱨᱩ ᱜᱚᱢᱠᱮ, ᱡᱚᱦᱟᱨ ᱜᱩᱨᱩ ᱜᱚᱢᱠᱮ ᱤᱠᱞᱟᱭ᱾ ᱟᱹᱰᱤ ᱟᱹᱰᱤ ᱥᱟᱨᱦᱟᱣ᱾ ᱟᱫᱚ ᱢᱟᱥᱮ ᱜᱚᱢᱠᱮ, ᱛᱮᱦᱮᱧ ᱟᱹᱵᱤᱱ ᱵᱮᱝᱜᱚᱞ ᱫᱤᱥᱚᱢ ᱠᱷᱚᱱᱟᱜ ᱱᱚᱣᱟ ᱡᱷᱟᱲᱠᱷᱚᱸᱰ, ᱩᱰᱤᱥᱟ, ᱵᱷᱚᱸᱡᱽ ᱫᱤᱥᱚᱢ ᱵᱤᱱ ᱥᱮᱴᱮᱨ ᱟᱠᱟᱱᱟ᱾ ᱟᱫᱚ ᱱᱚᱣᱟ ᱥᱮᱴᱮᱨ ᱠᱟᱛᱮ ᱛᱮᱦᱮᱧ ᱜᱩᱨᱩ ᱜᱚᱢᱠᱮᱭᱟᱜ 120 ᱡᱟᱱᱟᱢ ᱢᱟᱦᱟ ᱪᱮᱫ ᱞᱮᱠᱟ ᱵᱤᱱ ᱵᱩᱡᱷᱟᱹᱣᱮᱫᱼᱟ? ᱟᱹᱰᱤ ᱢᱚᱡᱽ, ᱱᱟᱯᱟᱭ᱾ ᱛᱚᱵᱮ ᱫᱮᱠᱷᱚ, ᱢᱤᱫᱴᱮᱡ ᱡᱤᱱᱤᱥ ᱦᱩᱭᱩᱜ ᱠᱟᱱᱟ ᱡᱮ ᱜᱩᱨᱩ ᱜᱚᱢᱠᱮ ᱫᱚᱵᱚᱱ ᱥᱟᱨᱦᱟᱣᱮ ᱠᱟᱱᱟ, ᱢᱟᱱᱟᱣᱮ ᱠᱟᱱᱟ ᱵᱚᱱ, ᱵᱟᱦᱟ ᱢᱟᱞᱟ ᱫᱷᱩᱯ ᱫᱷᱩᱱᱟᱹ ᱛᱮ ᱟᱹᱰᱤ ᱢᱚᱡᱽ᱾ ᱠᱤᱱᱛᱩ ᱜᱩᱨᱩ ᱜᱚᱢᱠᱮ ᱨᱮᱭᱟᱜ ᱡᱟᱦᱟᱸ ᱢᱤᱥᱚᱱ ᱠᱟᱱ ᱛᱟᱭᱟ, ᱡᱟᱦᱟᱸ ᱜᱩᱨᱩ ᱜᱚᱢᱠᱮ ᱨᱮᱭᱟᱜ ᱞᱚᱠᱠᱷᱚ ᱠᱟᱱ ᱛᱟᱭᱟ, ᱱᱚᱜᱼᱚ ᱱᱟ ᱞᱚᱠᱠᱷᱚ ᱥᱟᱱᱟᱢ ᱠᱚ ᱯᱷᱚᱞᱳ ᱦᱩᱭᱩᱜ ᱛᱟᱵᱚᱱᱟ, ᱛᱚᱵᱮ ᱠᱷᱟᱱ ᱜᱮ ᱜᱩᱨᱩ ᱜᱚᱢᱠᱮ ᱟᱥᱚᱞ ᱢᱟᱱᱟᱣ ᱫᱚ ᱦᱩᱭᱩᱜᱼᱟ᱾ ᱟᱪᱪᱷᱟ ᱜᱚᱢᱠᱮ, ᱱᱤᱛᱚᱜ ᱧᱮᱞᱚᱜ ᱠᱟᱱᱟ ᱡᱟᱦᱟᱸ ᱱᱚᱜᱼᱚᱭ ᱜᱩᱨᱩ ᱜᱚᱢᱠᱮᱭᱟᱜ ᱡᱟᱦᱟᱸ ᱟᱥᱚᱞ ᱫᱤᱥ ᱦᱩᱫᱤᱥ ᱛᱟᱭ, ᱡᱮ ᱱᱩᱠᱤᱱ ᱟᱹᱠᱤᱱᱟᱜ ᱡᱤᱭᱚᱱ ᱚᱠᱛᱚ ᱨᱮ ᱟᱵᱚ ᱠᱚ ᱪᱤᱨᱜᱟᱹᱞ ᱪᱮᱸᱜᱷᱟ ᱞᱟᱹᱜᱤᱫ ᱞᱟᱹᱭ ᱞᱮᱫᱼᱟ ᱜᱩᱨᱩ ᱜᱚᱢᱠᱮ, "ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾" ᱟᱫᱚ ᱱᱤᱛᱚᱜ ᱢᱟᱥᱮ ᱱᱚᱣᱟ ᱠᱚ ᱚᱠᱟ ᱞᱮᱠᱟ ᱟᱫᱚᱜ ᱞᱮᱠᱟ ᱵᱚ ᱧᱮᱞᱚᱜ ᱠᱟᱱᱟ ᱥᱮ ᱵᱟᱧᱪᱟᱜ ᱞᱮᱠᱟ ᱵᱚ ᱧᱮᱞᱚᱜ ᱠᱟᱱᱟ? ᱵᱟᱝ, ᱵᱟᱝ, ᱵᱟᱧᱪᱟᱜ ᱞᱮᱠᱟ, ᱵᱟᱧᱪᱟᱜ ᱟᱵᱚᱱ᱾ ᱚᱱᱟ ᱟᱹᱰᱤ ᱫᱟᱢᱟᱱ ᱠᱟᱛᱷᱟᱭ ᱞᱟᱹᱭ ᱠᱟᱫᱟᱭ᱾ ᱚᱱᱟ ᱵᱟᱨ ᱯᱮ ᱞᱟᱭᱤᱱ ᱛᱮᱜᱮ ᱟᱹᱰᱤ ᱫᱟᱢᱟᱱ ᱯᱩᱨᱟᱹ ᱵᱤᱥᱚᱭ ᱛᱮ ᱞᱟᱹᱭ ᱠᱟᱫᱟᱭ᱾ ᱱᱚᱜᱼᱚᱭ ᱡᱮ ᱪᱤᱠᱤ ᱜᱩᱨᱩ ᱜᱚᱢᱠᱮ ᱮᱢ ᱟᱠᱟᱫ ᱵᱚᱱᱟᱭ, ᱱᱚᱣᱟ ᱫᱚ ᱵᱤᱨᱟᱴ ᱡᱤᱱᱤᱥᱮ ᱮᱢ ᱟᱠᱟᱫ ᱵᱚᱱᱟ, ᱵᱤᱨᱟᱴ ᱡᱤᱱᱤᱥᱮ ᱮᱢ ᱦᱚᱴᱚ ᱟᱠᱟᱫ ᱵᱚᱱᱟ᱾ ᱱᱚᱸᱰᱮ ᱠᱷᱚᱡ ᱜᱮ ᱯᱩᱨᱟᱹ ᱢᱟᱹᱱᱢᱤ ᱵᱚᱱ ᱪᱮᱸᱜᱷᱟᱜᱼᱟ, ᱰᱮᱵᱷᱞᱚᱯᱚᱜᱼᱟ ᱵᱚᱱ ᱯᱩᱨᱟᱹᱴᱟ ᱜᱮ᱾ ᱚᱱᱟ ᱛᱮᱜᱮ ᱛᱚᱧ ᱢᱮᱱᱫᱟ ᱤᱧ ᱫᱚ ᱢᱤᱫᱴᱟᱝ ᱠᱟᱛᱷᱟ, ᱡᱮ ᱜᱩᱨᱩ ᱜᱚᱢᱠᱮ ᱨᱮ ᱱᱚᱜᱼᱚᱭ ᱡᱮ ᱚᱞ ᱪᱤᱠᱤ ᱢᱤᱥᱚᱱ, ᱱᱚᱣᱟ ᱯᱷᱚᱞᱳ ᱦᱩᱭᱩᱜ ᱛᱟᱵᱚᱱᱟ, ᱛᱟᱦᱚᱞᱮ ᱠᱷᱟᱡ ᱜᱮᱵᱚᱱ ᱵᱟᱧᱪᱟᱜᱼᱟ᱾ ᱥᱟᱱᱟᱢ ᱜᱤᱫᱽᱨᱟᱹ, ᱚᱱᱟᱛᱮ ᱜᱤᱫᱟᱹᱨ ᱯᱤᱫᱟᱹᱨᱤᱧ ᱢᱮᱛᱟ ᱠᱚ ᱠᱟᱱᱟ, ᱟᱯᱮ ᱢᱟᱛᱨᱤ ᱵᱷᱟᱥᱟ ᱚᱞ ᱪᱤᱠᱤ ᱞᱤᱯᱤ ᱛᱮ, ᱥᱟᱱᱛᱟᱲᱤ ᱵᱷᱟᱥᱟ ᱛᱮ ᱚᱞᱚᱜ ᱯᱟᱲᱦᱟᱜ ᱛᱟᱵᱚᱱ ᱯᱮ, ᱥᱟᱱᱟᱢ ᱜᱤᱫᱽᱨᱟᱹ ᱠᱚ ᱯᱟᱲᱦᱟᱣ ᱦᱚᱪᱚ ᱠᱚ ᱛᱟᱵᱚᱱ ᱯᱮ, ᱛᱚᱵᱮ ᱠᱷᱟᱡ ᱜᱮ ᱟᱵᱚ ᱯᱩᱨᱟᱹ ᱮᱠᱫᱚᱢ ᱰᱮᱵᱷᱞᱚᱯᱚᱜᱼᱟ, ᱯᱩᱨᱟᱹ ᱥᱤᱥᱴᱮᱢ ᱪᱮᱧᱡᱽ ᱩᱛᱟᱹᱨᱚᱜ ᱛᱟᱵᱚᱱᱟ᱾ ᱟᱪᱪᱷᱟ ᱜᱚᱢᱠᱮ, ᱱᱤᱛᱚᱜ ᱱᱚᱜᱼᱚᱭ ᱚᱞ ᱪᱤᱠᱤ ᱨᱮᱭᱟᱜ ᱡᱟᱱᱟᱢ ᱥᱤᱨᱡᱚᱱ ᱢᱟᱦᱟ ᱡᱮ 100 ᱵᱚᱪᱷᱚᱨ ᱯᱩᱨᱟᱹᱣ ᱩᱛᱟᱹᱨ ᱟᱠᱟᱱᱟ ᱱᱮᱥ, ᱟᱨ ᱱᱤᱛᱚᱝ ᱦᱟᱹᱨᱤᱡ ᱧᱮᱞᱚᱜ ᱠᱟᱱᱟ ᱟᱵᱚ ᱟᱹᱫᱤᱢ ᱠᱚ ᱡᱮ ᱚᱞ ᱪᱤᱠᱤ ᱨᱮ ᱟᱹᱰᱤ ᱜᱟᱱ ᱡᱟᱹᱥᱛᱤ ᱫᱩᱞᱟᱹᱲ ᱫᱚ ᱵᱟᱹᱱᱩᱜᱼᱟ᱾ ᱪᱮᱫᱟᱜ ᱥᱮ ᱡᱟᱦᱟᱸ ᱜᱮ ᱛᱮᱦᱮᱧ ᱵᱟᱯᱞᱟ ᱵᱤᱦᱟᱹᱜ ᱠᱟᱱᱟ ᱵᱚ, ᱵᱷᱟᱸᱰᱟᱱ ᱠᱩᱰᱟᱹᱱᱚᱜ ᱠᱟᱱᱟ ᱵᱚ, ᱥᱮ ᱵᱟᱝ ᱵᱚ ᱥᱟᱝᱥᱠᱨᱤᱛᱤᱠ ᱱᱚᱣᱟ ᱟᱵᱚᱣᱟᱜ ᱞᱟᱠᱪᱟᱨ ᱯᱨᱳᱜᱨᱟᱢ ᱵᱚ ᱥᱟᱡᱟᱣ ᱥᱟᱯᱲᱟᱣᱮᱫᱼᱟ, ᱱᱚᱣᱟ ᱠᱚᱨᱮ ᱚᱞ ᱪᱤᱠᱤ ᱟᱠᱷᱚᱨ ᱛᱮ ᱡᱟᱱᱟᱢ ᱯᱟᱹᱨᱥᱤ ᱛᱮ ᱵᱟᱝ ᱚᱞ ᱠᱟᱛᱮ ᱚᱠᱚᱭ ᱫᱚ ᱩᱲᱤᱥᱥᱟ ᱯᱚᱱᱚᱛ ᱨᱮ ᱩᱲᱤᱭᱟ ᱞᱤᱯᱤ, ᱵᱮᱝᱜᱚᱞ ᱨᱮ ᱵᱟᱝᱜᱟᱞᱤ ᱞᱤᱯᱤ, ᱵᱟᱝᱞᱟ ᱞᱤᱯᱤ, ᱟᱨ ᱱᱚᱣᱟ ᱡᱷᱟᱲᱠᱷᱚᱸᱰ ᱨᱮᱢᱟ ᱱᱚᱜᱼᱚᱭ ᱫᱮᱵᱽᱱᱟᱜᱚᱨᱤ ᱞᱤᱯᱤ, ᱱᱚᱝᱠᱟ ᱜᱮ ᱟᱵᱚᱨᱮᱱ ᱟᱹᱫᱤᱢ ᱠᱚᱠᱚ ᱚᱞ ᱠᱟᱱᱟ᱾ ᱟᱨ ᱢᱮᱱᱮᱫ ᱟᱵᱚ ᱟᱵᱚᱣᱟᱜ ᱡᱮ ᱡᱚᱥ ᱚᱞ ᱪᱤᱠᱤ 2025 ᱯᱩᱨᱟᱹᱣ ᱞᱟᱹᱜᱤᱫ ᱛᱮ, ᱱᱚᱝᱠᱟᱱ ᱚᱵᱚᱥᱛᱷᱟ ᱨᱮ ᱟᱵᱚᱣᱟᱜ ᱱᱚᱣᱟ ᱡᱚᱥ ᱚᱞ ᱪᱤᱠᱤ ᱪᱮᱫ ᱞᱮᱠᱟᱛᱮ ᱜᱮᱞᱮ ᱵᱤᱞᱤᱜᱼᱟ? ᱟᱵᱚ ᱫᱚ ᱟᱵᱚᱣᱟᱜ, ᱤᱧ ᱫᱩᱧ ᱢᱮᱱᱟ, ᱤᱧ ᱟᱹᱛᱩ ᱟᱹᱛᱩᱧ ᱫᱟᱬᱟᱱ ᱠᱟᱱᱟ, ᱫᱤᱥᱚᱢ ᱫᱤᱥᱚᱢ, ᱟᱵᱚᱣᱟᱜ ᱴᱷᱤᱠ ᱴᱷᱟᱠ ᱯᱨᱚᱪᱟᱨ ᱵᱟᱹᱱᱩᱜᱼᱟ, ᱟᱵᱚ ᱴᱷᱤᱠ ᱴᱷᱟᱠ ᱟᱵᱚᱨᱮᱱ ᱦᱚᱲ ᱛᱮ ᱥᱮᱴᱮᱨ ᱵᱟᱵᱚᱱ ᱫᱟᱲᱮᱭᱟᱜ ᱠᱟᱱᱟ ᱢᱮᱥᱮᱡᱽ ᱛᱮ᱾ ᱤᱧ ᱫᱚ ᱡᱟᱦᱟᱸ ᱛᱤᱱᱟᱹᱜ ᱢᱮᱱᱟᱜ ᱠᱚᱣᱟ ᱱᱩᱠᱩ ᱜᱟᱭᱱᱟᱦᱟᱨ, ᱥᱮᱨᱮᱧ ᱥᱤᱠᱟᱹᱨᱤᱭᱟᱹ, ᱚᱱᱚᱞᱤᱭᱟᱹ, ᱠᱚᱵᱤ ᱠᱚ, ᱥᱟᱦᱤᱛᱛᱚ ᱠᱚ, ᱡᱟᱦᱟᱸ ᱛᱤᱱᱟᱹᱜ ᱥᱚᱢᱟᱡᱽ ᱥᱩᱥᱟᱹᱨᱤᱭᱟᱹ ᱠᱚ ᱢᱮᱱᱟᱜ ᱯᱮᱭᱟ, ᱤᱧ ᱫᱩᱧ ᱢᱮᱛᱟ ᱯᱮᱭᱟ, ᱟᱯᱮ ᱵᱮᱥ ᱠᱟᱛᱮ ᱟᱵᱚᱨᱮᱱ ᱦᱚᱲ ᱴᱷᱮᱱ ᱱᱚᱣᱟ ᱡᱤᱱᱤᱥᱴᱟ ᱵᱟᱨᱛᱟᱴᱟ ᱥᱮᱴᱮᱨ ᱛᱟᱵᱚᱱ ᱯᱮ᱾ ᱟᱵᱚᱣᱟᱜ ᱯᱨᱚᱪᱟᱨ ᱨᱮ ᱚᱵᱷᱟᱵᱽ ᱢᱮᱱᱟᱜᱼᱟ, ᱟᱵᱚᱣᱟᱜ ᱥᱤᱠᱠᱷᱟ ᱨᱮ ᱚᱵᱷᱟᱵᱽ ᱢᱮᱱᱟᱜᱼᱟ᱾ ᱟᱵᱚᱨᱮᱱ ᱦᱚᱲ ᱛᱚ ᱥᱤᱠᱷᱟᱣ ᱯᱟᱲᱦᱟᱣ ᱦᱩᱭᱩᱜᱼᱟ ᱵᱟᱹᱵᱩ, ᱚᱱᱟ ᱜᱮᱛᱚ ᱦᱩᱭᱩᱜ ᱠᱟᱱᱟ᱾ ᱞᱟᱹᱭ ᱟᱠᱚ ᱦᱩᱭᱩᱜᱼᱟ, ᱵᱩᱡᱷᱟᱹᱣ ᱟᱠᱚ ᱦᱩᱭᱩᱜᱼᱟ ᱡᱮ ᱧᱮᱞ ᱯᱮ ᱱᱚᱣᱟ ᱪᱮᱫ ᱠᱟᱱ ᱛᱟᱵᱚᱱᱟ, ᱱᱚᱣᱟ ᱵᱷᱟᱥᱟ ᱪᱮᱫ ᱞᱮᱠᱟ ᱯᱟᱲᱦᱟᱣ ᱞᱮᱠᱷᱟᱱ ᱪᱮᱫ ᱦᱩᱭᱩᱜᱼᱟ ᱵᱟᱝ ᱦᱩᱭᱩᱜᱼᱟ, ᱵᱤᱥᱛᱟᱨᱤᱛᱚ ᱠᱟᱛᱮ ᱵᱩᱡᱷᱟᱹᱣ ᱟᱠᱚ ᱦᱩᱭᱩᱜᱼᱟ, ᱛᱚᱵᱮ ᱠᱷᱟᱡ ᱜᱮ ᱦᱩᱭᱩᱜᱼᱟ᱾ ᱯᱨᱚᱪᱟᱨᱚᱜ ᱠᱟᱱᱟ, ᱯᱟᱹᱦᱤᱞ ᱠᱷᱚᱱ ᱟᱭᱢᱟ ᱯᱨᱚᱪᱟᱨ ᱟᱠᱟᱱᱟ, ᱵᱟᱝ ᱢᱮᱱ ᱛᱮᱫᱚ ᱵᱟᱝ ᱢᱮᱱ ᱜᱟᱱᱚᱜᱼᱟ, ᱞᱟᱦᱟ ᱤᱫᱤᱜ ᱠᱟᱱᱟ᱾ ᱟᱨ ᱟᱞᱮ ᱱᱚᱜᱼᱚᱭ ᱤᱧ ᱪᱷᱩᱴᱟᱹᱣ ᱟᱠᱟᱱ ᱜᱮᱭᱟ, ᱤᱧ ᱫᱚ ᱯᱩᱨᱟᱹ ᱥᱟᱨᱟ ᱡᱤᱵᱚᱱᱤᱧ ᱢᱚᱱᱮ ᱠᱟᱫᱟ ᱡᱮ ᱯᱩᱨᱟᱹ ᱤᱧ ᱯᱨᱚᱪᱟᱨ ᱯᱨᱚᱥᱟᱨ ᱡᱟᱦᱟᱸ ᱛᱤᱱᱟᱹᱜ ᱫᱤᱱ ᱡᱤᱣᱮᱫ ᱢᱮᱱᱟᱹᱧ᱾ ᱦᱳᱭ, ᱦᱮᱸ, ᱡᱚᱦᱟᱨ, ᱡᱚᱦᱟᱨ᱾ ᱟᱫᱚ ᱜᱚᱢᱠᱮ, ᱢᱤᱫ ᱠᱟᱛᱷᱟ ᱡᱮ ᱥᱟᱱᱟᱢ ᱵᱚ ᱵᱟᱲᱟᱭᱟ ᱛᱮᱦᱮᱧ ᱡᱮ ᱱᱚᱨᱮᱱ ᱦᱟᱸᱥᱫᱟ ᱜᱚᱢᱠᱮ ᱡᱟᱦᱟᱸ ᱥᱤᱫᱩ ᱠᱟᱹᱱᱦᱩ ᱢᱤᱥᱚᱱ ᱠᱷᱚᱱᱟᱜ ᱢᱤᱫᱴᱤᱡ ᱪᱤᱨᱜᱟᱹᱞ ᱪᱮᱸᱜᱷᱟᱭ ᱠᱚᱭᱟ ᱟᱨ ᱱᱩᱭᱟᱜ ᱥᱮᱨᱮᱧ ᱟᱲᱟᱝ ᱵᱚ ᱟᱸᱡᱚᱢ ᱟᱠᱟᱫ ᱛᱟᱭᱟ, ᱡᱮ ᱥᱮᱨᱮᱧ ᱟᱲᱟᱝ ᱛᱮ ᱥᱟᱱᱟᱢ ᱜᱩᱨᱩ ᱜᱚᱢᱠᱮ ᱞᱮᱠᱟ ᱡᱟᱦᱟᱸ ᱞᱮᱠᱟ ᱠᱤᱱ ᱫᱟᱬᱟ ᱫᱤᱥᱚᱢ ᱨᱮ ᱥᱮᱨᱮᱧ, ᱞᱟᱠᱪᱟᱨ ᱥᱮᱨᱮᱧ, ᱯᱚᱛᱚᱵ ᱨᱮ ᱡᱟᱦᱟᱸ ᱥᱮᱨᱮᱧ ᱠᱚ ᱞᱮᱠᱟ, ᱚᱱᱟ ᱥᱮᱨᱮᱧ ᱛᱮᱜᱮ ᱜᱩᱨᱩ ᱜᱚᱢᱠᱮ ᱦᱚᱸ ᱫᱤᱥᱚᱢ ᱦᱚᱲᱮ ᱪᱤᱨᱜᱟᱹᱞ ᱪᱮᱸᱜᱷᱟ ᱞᱮᱫ ᱵᱚᱱᱟ᱾ ᱚᱱᱠᱟ ᱜᱮ ᱴᱷᱤᱠ ᱛᱮᱦᱮᱧ ᱥᱤᱫᱩ ᱠᱟᱹᱱᱦᱩ ᱢᱤᱥᱚᱱ ᱠᱷᱚᱱᱟᱜ ᱱᱚᱨᱮᱱ ᱦᱟᱸᱥᱫᱟ ᱜᱚᱢᱠᱮ ᱛᱟᱹᱠᱤᱱ ᱦᱚᱸ ᱥᱮᱨᱮᱧ ᱟᱲᱟᱝ ᱛᱮᱜᱮ ᱠᱤᱱ ᱪᱤᱨᱜᱟᱹᱞ ᱪᱮᱸᱜᱷᱟᱭᱮᱫ ᱵᱚᱱᱟ᱾ ᱟᱫᱚ ᱢᱤᱫᱴᱤᱡ ᱟᱥᱚᱜ ᱟᱵᱚᱱ ᱱᱚᱨᱮᱱ ᱦᱟᱸᱥᱫᱟ ᱜᱚᱢᱠᱮ ᱴᱷᱮᱱ ᱠᱷᱚᱱᱟᱜ ᱡᱮ ᱚᱠᱟ ᱞᱮᱠᱟ ᱟᱹᱠᱤᱱᱟᱜ ᱥᱮᱨᱮᱧ ᱨᱟᱦᱟ ᱨᱟᱥᱟ ᱛᱮ ᱫᱤᱥᱚᱢ ᱟᱵᱚ ᱟᱹᱫᱤᱢ ᱠᱚ ᱠᱤᱱ ᱪᱤᱨᱜᱟᱹᱞ ᱪᱮᱸᱜᱷᱟᱭᱮᱫ ᱵᱚᱱᱟ᱾ ᱜᱚᱢᱠᱮ, ᱨᱟᱥᱮ ᱵᱤᱱ ᱤᱫᱤ ᱟᱵᱚᱱᱟ᱾ ᱟᱪᱪᱷᱟ, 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 ᱴᱷᱤᱠ ᱜᱮᱭᱟ, ᱟᱹᱰᱤ ᱱᱟᱯᱟᱭ ᱠᱟᱛᱷᱟ᱾ ᱛᱚᱵᱮ ᱜᱩᱨᱩ ᱜᱚᱢᱠᱮ ᱤᱫᱤ ᱠᱟᱛᱮ ᱜᱮ ᱢᱤᱫᱴᱮᱡ ᱠᱟᱛᱷᱟᱧ ᱞᱟᱹᱭᱮᱫᱟ, ᱱᱚᱣᱟ ᱜᱮ ᱥᱮᱨᱮᱧ ᱨᱟᱦᱟᱧ ᱮᱢ ᱟᱠᱟᱫᱟ᱾ ᱟᱭᱟᱜ ᱠᱟᱛᱷᱟ ᱠᱟᱱ ᱜᱮᱭᱟ, ᱟᱭᱟᱜ ᱠᱟᱛᱷᱟ ᱜᱮ ᱚᱱᱠᱟ ᱜᱤᱧ ᱜᱟᱵᱟᱱ ᱟᱠᱟᱫᱟ ᱡᱮ, ᱟᱲᱟᱝ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱲᱟᱝ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱪᱮᱫᱟᱜ ᱠᱷᱮᱨᱣᱟᱞ ᱟᱢ ᱫᱚᱢ ᱡᱟᱹᱯᱤᱫ ᱟᱠᱟᱫ? ᱨᱚᱜᱷᱩᱱᱟᱛᱷ ᱢᱩᱨᱢᱩ ᱜᱩᱨᱩᱭ ᱵᱮᱸᱜᱮᱫ ᱟᱠᱟᱫ᱾ ᱪᱮᱫᱟᱜ ᱠᱷᱮᱨᱣᱟᱞ ᱟᱢ ᱫᱚᱢ ᱡᱟᱹᱯᱤᱫ ᱟᱠᱟᱫ? ᱨᱚᱜᱷᱩᱱᱟᱛᱷ ᱢᱩᱨᱢᱩ ᱜᱩᱨᱩᱭ ᱵᱮᱸᱜᱮᱫ ᱟᱠᱟᱫ᱾ ᱚᱱᱟ ᱛᱮᱜᱮ ᱛᱚᱧ ᱢᱮᱱᱫᱟ, ᱮᱛᱮ ᱠᱷᱮᱨᱣᱟᱞ, ᱮᱛᱮ ᱦᱚ ᱥᱟᱱᱛᱟᱲ, ᱡᱟᱹᱯᱤᱫ ᱟᱠᱟᱫᱟᱢ ᱪᱮᱫᱟᱜ? ᱪᱮᱫᱟᱜ ᱮᱢ ᱡᱟᱹᱯᱤᱫ ᱮᱫᱟ? ᱜᱩᱨᱩ ᱜᱚᱢᱠᱮ ᱵᱮᱸᱜᱮᱫ ᱟᱠᱟᱫᱟᱭ᱾ ᱵᱮᱸᱜᱮᱫ ᱢᱮ, ᱪᱮᱸᱜᱷᱟᱜ ᱢᱮ, ᱮᱵᱷᱮᱱᱚᱜ ᱢᱮ ᱚᱠᱛᱚ ᱢᱮᱱᱟᱜ ᱨᱮ᱾ ᱟᱹᱰᱤ ᱢᱚᱡᱽ ᱥᱮᱨᱮᱧ ᱜᱚᱢᱠᱮ᱾ ᱦᱳᱭ᱾ ᱜᱚᱢᱠᱮ, ᱡᱮ ᱟᱵᱚᱣᱟᱜ, ᱟᱵᱚᱨᱮᱱ ᱟᱹᱫᱤᱢ ᱠᱚ ᱥᱤᱨᱜᱟᱹᱞ ᱪᱮᱸᱜᱷᱟ ᱞᱟᱹᱜᱤᱫ ᱛᱮ ᱟᱹᱰᱤ ᱢᱚᱡᱽ ᱥᱮᱨᱮᱧ ᱵᱤᱱ ᱜᱟᱵᱟᱱ ᱟᱠᱟᱫᱼᱟ᱾ ᱱᱚᱣᱟ ᱟᱫᱷᱟᱨ ᱛᱮ ᱟᱵᱚᱨᱮᱱ ᱦᱚᱲ ᱠᱚ ᱪᱮᱸᱜᱷᱟᱜᱼᱟ ᱡᱟᱹᱨᱩᱲ ᱟᱨ ᱠᱚ ᱵᱮᱸᱜᱮᱫᱟ᱾ ᱪᱮᱸᱜᱷᱟᱜ ᱟᱠᱚ, ᱪᱮᱸᱜᱷᱟ ᱦᱚᱪᱚ ᱠᱚᱣᱟ ᱵᱚᱱ᱾ ᱪᱮᱫᱟᱜ ᱵᱟᱝ? ᱟᱯᱮ ᱡᱳᱨᱫᱟᱨ ᱡᱚᱛᱚ ᱠᱚ ᱯᱨᱚᱪᱟᱨ ᱯᱮ᱾ ᱡᱟᱦᱟᱸ ᱛᱤᱱᱟᱹᱜ ᱥᱤᱞᱯᱤ, ᱥᱤᱝᱜᱟᱨ, ᱜᱟᱭᱱᱟᱦᱟᱨ ᱢᱮᱱᱟᱜ ᱯᱮᱭᱟ, ᱠᱚᱵᱤ ᱠᱚ, ᱥᱟᱦᱤᱛᱛᱚ ᱠᱚᱧ ᱢᱮᱛᱟ ᱯᱮᱭᱟ, ᱤᱭᱩᱴᱤᱭᱩᱵᱽ ᱪᱮᱱᱮᱞ ᱠᱚ, ᱡᱟᱦᱟᱸ ᱛᱤᱱᱟᱹᱜ ᱠᱚ ᱢᱮᱱᱟᱜ ᱯᱮᱭᱟ, ᱚᱱᱚᱞᱤᱭᱟᱹ ᱯᱷᱚᱱᱚᱞᱤᱭᱟᱹ ᱠᱚ, ᱡᱳᱨᱫᱟᱨ ᱯᱨᱚᱪᱟᱨ ᱯᱮ, ᱡᱳᱨᱫᱟᱨ᱾ ᱧᱩᱛᱩᱢᱚᱜ ᱞᱟᱹᱜᱤᱫ ᱟᱞᱚᱯᱮ ᱱᱟᱴᱚᱠᱟ, ᱚᱵᱷᱤᱱᱚᱭᱟᱯᱮ, ᱟᱯᱮ ᱠᱟᱹᱢᱤ ᱯᱮ ᱯᱷᱤᱞᱰ ᱨᱮ᱾ ᱱᱚᱜᱼᱚᱭ ᱡᱮ ᱵᱷᱟᱥᱚᱱ ᱮᱢ ᱟᱨ ᱢᱟᱱᱮ ᱧᱩᱛᱩᱢᱚᱜ, ᱚᱱᱟ ᱟᱞᱟᱫᱟ ᱟᱨ ᱠᱟᱹᱢᱤ ᱟᱞᱟᱫᱟ ᱠᱟᱱᱟ, ᱠᱟᱹᱢᱤ ᱦᱩᱭᱩᱜᱼᱟ᱾ ᱚᱱᱟ ᱛᱮᱜᱮ ᱛᱚᱧ ᱢᱮᱱᱫᱟ, ᱜᱩᱨᱩ ᱜᱚᱢᱠᱮ ᱨᱮ ᱚᱞᱪᱤᱠᱤ ᱢᱤᱥᱚᱱ, ᱚᱞᱪᱤᱠᱤ ᱢᱤᱥᱚᱱ ᱞᱚᱠᱠᱷᱚ ᱦᱩᱭᱩᱜᱼᱟ, ᱯᱷᱞᱳ ᱦᱩᱭᱩᱜᱼᱟ, ᱛᱚᱵᱮ ᱛᱚ ᱦᱩᱭᱩᱜᱼᱟ᱾ ᱛᱚ ᱚᱱᱟᱜᱮ ᱦᱩᱭᱩᱜ ᱠᱟᱱᱟ ᱠᱟᱛᱷᱟ, ᱥᱟᱱᱟᱢ ᱦᱚᱲ ᱴᱷᱮᱱ ᱯᱨᱚᱪᱟᱨ ᱯᱨᱚᱥᱟᱨ ᱛᱟᱵᱚᱱ ᱯᱮ᱾ ᱢᱟ ᱴᱷᱤᱠ ᱟᱪᱷᱮ, ᱡᱚᱦᱟᱨ ᱜᱮ᱾ ᱟᱹᱰᱤ ᱥᱟᱨᱦᱟᱣ ᱜᱚᱢᱠᱮ, ᱟᱹᱰᱤ ᱫᱟᱢᱟᱱᱟᱜ ᱚᱠᱛᱚ ᱮᱢ ᱠᱟᱛᱷᱟ ᱵᱤᱱ ᱞᱟᱹᱭ ᱠᱮᱫᱟ᱾ ᱦᱳᱭ, ᱦᱳᱭ, ᱦᱳᱭ᱾ ᱟᱫᱚ ᱟᱸᱡᱚᱢ ᱠᱮᱜᱼᱟ ᱵᱚᱱ ᱱᱚᱜᱼᱚ ᱱᱚᱝᱠᱟ ᱡᱮ ᱱᱚᱰᱮ ᱦᱟᱸᱜ ᱜᱚᱢᱠᱮ ᱟᱹᱠᱤᱱᱟᱜ ᱥᱮᱨᱮᱧ ᱟᱲᱟᱝ ᱛᱮ ᱚᱠᱟ ᱞᱮᱠᱟ ᱟᱹᱵᱤᱱ ᱠᱚᱵᱤᱱ ᱪᱤᱨᱜᱟᱹᱞ ᱪᱮᱸᱜᱷᱟᱭᱮᱫ ᱵᱚᱱᱟ᱾ ᱥᱟᱹᱨᱤᱜᱮ ᱡᱚᱛᱷᱟᱛ ᱨᱮᱭᱟᱜ ᱠᱤᱱ ᱥᱮᱨᱮᱧᱮᱫ ᱵᱚᱱᱟ᱾ ᱟᱫᱚ ᱢᱟ ᱥᱟᱱᱟᱢ ᱠᱚᱴᱷᱮᱱ ᱱᱚᱣᱟ ᱜᱮ ᱱᱮᱦᱚᱨ ᱛᱟᱹᱠᱤᱱ ᱛᱟᱦᱮᱸᱭᱮᱱᱟ, ᱢᱮᱱ ᱥᱩᱢᱩᱝ ᱥᱮ ᱨᱚᱲ ᱥᱩᱢᱩᱝ ᱛᱮᱫᱚ ᱵᱟᱝ ᱜᱟᱱᱚᱜᱼᱟ, ᱠᱟᱹᱢᱤ ᱛᱮ ᱦᱩᱭᱩᱜᱼᱟ ᱫᱷᱟᱨᱟᱛᱟᱞ ᱨᱮ, ᱛᱚᱵᱮ ᱮᱱᱟᱝ ᱜᱮ ᱟᱵᱚᱣᱟᱜ ᱢᱟᱲᱟᱝ ᱥᱮᱫ ᱞᱟᱦᱟᱜᱼᱟ᱾ ᱪᱮ ᱟᱵᱚᱣᱟᱜ ᱱᱚᱣᱟ ᱪᱤᱠᱤ ᱯᱟᱹᱨᱥᱤ ᱟᱨ ᱵᱟᱝ ᱱᱚᱣᱟ ᱡᱟᱹᱛᱤ ᱥᱟᱶᱛᱟ ᱫᱷᱚᱨᱚᱢ ᱡᱟᱦᱟᱸ ᱜᱩᱨᱩ ᱜᱚᱢᱠᱮ ᱛᱟᱹᱠᱤᱱ ᱟᱹᱠᱤᱱᱟᱜ ᱡᱤᱭᱚᱱ ᱩᱛᱟᱹᱨ ᱠᱤᱱ ᱞᱟᱹᱭ ᱠᱟᱜ, ᱚᱱᱟ ᱫᱚ ᱜᱮᱞᱮ ᱵᱤᱞᱤᱜᱼᱟ ᱱᱚᱣᱟ ᱫᱷᱩᱲᱤ ᱫᱷᱟᱹᱨᱛᱤ ᱨᱮ᱾ ᱟᱨ ᱵᱟᱝ ᱵᱚ ᱠᱟᱹᱢᱤ ᱞᱮᱠᱷᱟᱱ ᱱᱚᱣᱟ ᱫᱚ ᱢᱤᱪᱷᱟᱹᱜᱼᱟ᱾ ᱟᱫᱚ ᱢᱟ ᱮᱱᱠᱷᱟᱱ ᱥᱟᱱᱟᱢ ᱠᱚ ᱫᱷᱟᱨᱟᱛᱟᱞ ᱨᱮ ᱠᱟᱹᱢᱤ ᱵᱚ ᱪᱷᱩᱴᱟᱹᱜ ᱢᱟ, ᱮᱱᱠᱷᱟᱱ ᱜᱮ ᱟᱵᱚᱣᱟᱜ ᱟᱡ ᱟᱡ ᱛᱮᱜᱮ ᱵᱟᱹᱭ ᱵᱟᱹᱭ ᱛᱮᱜᱮ ᱫᱷᱚᱨᱚᱢ ᱫᱟᱲᱮ ᱛᱮ ᱢᱟᱲᱟᱝ ᱥᱮᱫ ᱞᱟᱦᱟ ᱤᱫᱤᱜᱼᱟ, ᱱᱚᱣᱟ ᱯᱟᱹᱛᱭᱟᱹᱣ ᱢᱮᱱᱟᱜᱼᱟ᱾ ᱥᱟᱱᱟᱢ ᱠᱚ ᱢᱟ ᱡᱚᱦᱟᱨ᱾